ᱥᱟᱹᱨᱤᱜᱮ ᱤᱧ ᱨᱚᱲ ᱠᱮᱫᱟ, ᱥᱟᱱᱛᱟᱞ ᱥᱚᱢᱟᱡᱽ ᱵᱚᱱ ᱜᱟᱹᱰᱩ ᱜᱮᱭᱟ᱾ ᱟᱫᱚ ᱚᱱᱟ ᱨᱚᱲ ᱠᱟᱛᱮ ᱤᱧ ᱵᱷᱩᱞᱤᱧ ᱠᱟᱹᱢᱤ ᱠᱟᱫᱟ, ᱥᱟᱹᱨᱤ ᱫᱚ ᱥᱟᱹᱨᱤ ᱜᱮ᱾ ᱤᱧ ᱱᱚᱝᱠᱟ ᱵᱟᱝ ᱨᱚᱲ ᱡᱟᱹᱨᱩᱲ ᱛᱟᱦᱮᱸ ᱛᱤᱧᱟ᱾ ᱵᱚᱞᱮ ᱥᱟᱱᱛᱟᱞ ᱨᱮᱱ ᱡᱚᱛᱚ ᱦᱚᱲ ᱠᱚᱫᱚ, ᱡᱚᱛᱚ ᱦᱚᱲᱟᱜ ᱫᱚ ᱢᱟᱱᱮ ᱥᱚᱢᱟᱡᱽ ᱵᱟᱠᱷᱨᱟ ᱫᱚ ᱵᱟᱝ ᱨᱚᱲ ᱡᱟᱹᱨᱩᱲ ᱛᱟᱦᱮᱸ ᱛᱤᱧᱟ᱾ ᱟᱫᱚ ᱚᱱᱟ ᱞᱟᱹᱜᱤᱫ ᱤᱠᱟᱹᱧ ᱠᱷᱚᱡᱚᱜ ᱠᱟᱱᱟ᱾ ᱟᱨ ᱡᱚᱦᱟᱨ ᱜᱮ ᱜᱟᱛᱮ ᱠᱚ, ᱞᱟᱦᱟ ᱥᱮᱫ ᱡᱟᱦᱟᱸ ᱵᱷᱤᱰᱤᱭᱳ ᱠᱞᱤᱯ ᱯᱮ ᱧᱮᱞ ᱠᱮᱫᱟ, ᱰᱤᱭᱟᱨ ᱚᱱᱤᱛᱟ ᱦᱮᱢᱵᱨᱚᱢ, ᱡᱟᱦᱟᱸ ᱫᱚ ᱥᱟᱱᱛᱷᱟᱞᱤ ᱨᱮᱱ ᱢᱤᱫᱴᱮᱱ ᱯᱷᱮᱢᱟᱥ ᱮᱠᱴᱚᱨ ᱵᱚᱱ ᱢᱮᱱ ᱫᱟᱲᱮᱭᱟᱭᱟ, ᱦᱤᱨᱳᱭᱤᱱ ᱵᱚᱱ ᱢᱮᱱ ᱫᱟᱲᱮᱭᱟᱭᱟ, ᱩᱱᱤᱭᱟᱜ ᱵᱷᱤᱰᱤᱭᱳ ᱠᱞᱤᱯ ᱠᱟᱱᱟ, ᱡᱟᱦᱟᱸ ᱨᱮᱫᱚ ᱢᱮᱱᱫᱟ ᱤᱧ ᱱᱚᱣᱟ ᱨᱚᱲ ᱠᱟᱛᱮᱧ ᱜᱟᱹᱞᱛᱤ ᱠᱮᱫᱟ, ᱡᱟᱦᱟᱸ ᱫᱚ ᱟᱵᱚ ᱞᱟᱦᱟ ᱢᱤᱫᱴᱮᱱ ᱵᱷᱤᱰᱤᱭᱳ ᱯᱳᱥᱴ ᱞᱮᱫᱟ ᱥᱳᱥᱟᱞ ᱢᱤᱰᱤᱭᱟ ᱨᱮ, ᱟᱭᱟᱜ ᱯᱷᱮᱥᱵᱩᱠ ᱯᱮᱡᱽ ᱨᱮ, ᱡᱟᱦᱟᱸ ᱫᱚ ᱟᱭᱢᱟ ᱜᱟᱱ ᱥᱟᱱᱛᱷᱟᱞ ᱦᱚᱲ ᱚᱱᱟᱛᱮ ᱟᱹᱰᱤ ᱡᱟᱹᱥᱛᱤ ᱵᱟᱹᱲᱤᱡ ᱠᱚ ᱵᱩᱡᱷᱟᱹᱣ ᱞᱮᱫᱟ ᱟᱨ ᱟᱭᱢᱟ ᱜᱟᱱ ᱦᱚᱲ ᱟᱭᱢᱟ ᱞᱮᱠᱟ ᱠᱚ ᱠᱚᱢᱮᱱᱴ ᱟᱫᱮ ᱛᱟᱦᱮᱱᱟ᱾ ᱚᱱᱟ ᱠᱚ ᱠᱚᱢᱮᱱᱴ ᱧᱮᱞ ᱠᱟᱛᱮ ᱜᱮ ᱯᱷᱟᱭᱱᱟᱞᱤ ᱚᱱᱟ ᱢᱤᱫᱴᱮᱱ ᱥᱚᱨᱤ ᱵᱷᱤᱰᱤᱭᱳ ᱢᱮᱱ ᱫᱟᱲᱮᱭᱟᱜᱼᱟ ᱵᱚᱱ, ᱢᱟᱯᱷᱤ ᱵᱷᱤᱰᱤᱭᱳ ᱢᱤᱫᱴᱮᱱ ᱵᱮᱱᱟᱣ ᱠᱮᱫᱟ ᱟᱨ ᱚᱱᱟᱨᱮ ᱢᱮᱱ ᱮᱫᱟᱭ ᱠᱤ ᱤᱧ ᱥᱟᱶᱛᱮ ᱜᱟᱹᱞᱛᱤ ᱦᱩᱭᱱᱟ, ᱜᱟᱹᱞᱛᱤ ᱠᱤᱫᱟᱹᱧ, ᱡᱚᱛᱚ ᱥᱚᱢᱟᱡᱽ ᱨᱮᱱ ᱦᱚᱲ ᱫᱚ ᱱᱚᱝᱠᱟ ᱠᱟᱛᱷᱟ ᱵᱟᱝ ᱢᱮᱛᱟᱣ ᱠᱚ ᱪᱟᱹᱦᱤ᱾ ᱥᱟᱹᱨᱤᱜᱮ ᱜᱟᱛᱮ ᱠᱚ, ᱟᱵᱚᱣᱟᱜ ᱥᱚᱢᱟᱡᱽ ᱨᱮᱫᱚ, ᱥᱟᱱᱛᱷᱟᱞ ᱥᱚᱢᱟᱡᱽ ᱨᱮᱫᱚ ᱟᱭᱢᱟ ᱜᱟᱱ ᱦᱚᱲ ᱢᱮᱱᱟᱜ ᱵᱚᱱᱟ ᱟᱨ ᱟᱭᱢᱟ ᱜᱟᱱ ᱦᱚᱲ ᱨᱮ ᱟᱭᱢᱟ ᱜᱟᱱ ᱦᱚᱲ ᱚᱱᱠᱟ ᱢᱮᱱᱟᱜ ᱵᱚᱱᱟ ᱡᱟᱦᱟᱸ ᱫᱚ ᱟᱪᱪᱷᱟ ᱠᱷᱟᱥᱟ ᱯᱳᱥᱴ ᱨᱮ ᱢᱮᱱᱟᱜ ᱵᱚᱱᱟ, ᱟᱪᱪᱷᱟ ᱠᱷᱟᱥᱟ ᱧᱩᱛᱩᱢᱟᱱ ᱦᱚᱲ ᱢᱮᱱᱟᱜ ᱵᱚᱱᱟ, ᱞᱮᱠᱤᱱ ᱥᱟᱱᱟᱢ ᱦᱚᱲ ᱫᱚ ᱵᱟᱝ᱾ ᱡᱟᱦᱟᱸ ᱰᱤᱭᱟᱨ ᱚᱱᱤᱛᱟ ᱦᱮᱢᱵᱨᱚᱢᱮ ᱢᱮᱱ ᱞᱮᱫᱟ ᱚᱱᱟ ᱠᱟᱛᱷᱟ ᱟᱜᱟᱨ ᱟᱵᱚ ᱥᱚᱢᱟᱡᱽ ᱨᱮ ᱥᱟᱹᱦᱤ ᱜᱮᱭᱟ ᱛᱚ ᱛᱷᱚᱲᱟ ᱜᱟᱱᱮ ᱨᱤᱥᱟᱨᱪ ᱧᱚᱜ ᱠᱮᱭᱟ, ᱛᱷᱚᱲᱟ ᱜᱟᱱᱮ ᱥᱴᱟᱰᱤ ᱧᱚᱜ ᱠᱮᱭᱟ, ᱩᱥᱠᱮ ᱵᱟᱫ ᱟᱜᱟᱨ ᱱᱚᱣᱟ ᱠᱟᱛᱷᱟᱭ ᱢᱮᱱ ᱠᱮᱭᱟ ᱢᱮᱱᱠᱷᱟᱱ ᱫᱚ ᱚᱠᱚᱭ ᱦᱚᱸ ᱜᱟᱞᱟᱛ ᱠᱟᱛᱷᱟ ᱵᱟᱠᱚ ᱢᱮᱛᱟᱣᱟᱭ ᱠᱮᱭᱟ᱾ ᱞᱮᱠᱤᱱ ᱩᱱᱤᱭᱟᱜ ᱴᱟᱨᱜᱮᱴ ᱫᱚ ᱛᱟᱦᱮᱸ ᱞᱮᱱᱟ ᱥᱟᱱᱛᱷᱟᱞ ᱥᱚᱢᱟᱡᱽ ᱨᱮᱱ ᱡᱟᱦᱟᱸ ᱛᱤᱱᱟᱹᱜ ᱜᱮ ᱠᱚᱲᱟ ᱢᱮᱱᱟᱜ ᱠᱚᱣᱟ ᱩᱱᱠᱩ ᱴᱟᱨᱜᱮᱴ ᱞᱮᱫ ᱠᱚᱣᱟᱭ᱾ ᱟᱨ ᱱᱚᱣᱟ ᱠᱷᱟᱹᱛᱤᱨ ᱛᱮᱜᱮ ᱛᱤᱦᱤᱧ ᱢᱤᱫᱴᱮᱡ ᱚᱱᱠᱟᱱᱟᱜ ᱵᱷᱤᱰᱤᱭᱳ ᱵᱮᱱᱟᱣ ᱦᱩᱭᱮᱱ ᱛᱟᱭᱟ ᱡᱟᱦᱟᱸ ᱨᱮᱫᱚ ᱤᱠᱟᱹᱭ ᱠᱷᱚᱡᱚᱜ ᱠᱟᱱᱟ᱾ ᱜᱟᱛᱮ ᱠᱚ, ᱞᱟᱭᱤᱯᱷ ᱨᱮ ᱛᱤᱥ ᱦᱚᱸ ᱚᱱᱠᱟᱱ ᱟᱞᱚᱯᱮ ᱠᱟᱹᱢᱤ ᱛᱟᱵᱚᱱᱟ ᱡᱟᱦᱟᱸ ᱨᱮ ᱤᱠᱟᱹ ᱠᱷᱚᱡᱚᱜ ᱨᱮᱱᱟᱜ ᱡᱚᱨᱩᱨᱟᱛ ᱦᱩᱭᱩᱜ᱾ ᱡᱚᱛᱚ ᱪᱤᱡᱽ ᱡᱟᱦᱟᱱᱟᱜ ᱜᱮᱯᱮ ᱠᱟᱹᱢᱤᱭᱟ ᱥᱳᱥᱟᱞ ᱢᱤᱰᱤᱭᱟ ᱨᱮ, ᱠᱷᱟᱥ ᱠᱟᱨ ᱡᱟᱦᱟᱱᱟᱜ ᱪᱤᱡᱽ ᱜᱮᱯᱮ ᱨᱚᱲᱟ ᱛᱚ ᱟᱹᱰᱤ ᱠᱩᱪ ᱨᱤᱥᱟᱨᱪ ᱠᱟᱛᱮ ᱢᱤᱫᱴᱮᱡ ᱯᱷᱮᱠᱴ ᱟᱫᱷᱟᱨ ᱯᱟᱨ ᱯᱮ ᱨᱚᱲ ᱛᱟᱵᱚᱱᱟ᱾ ᱵᱟᱠᱤ ᱱᱚᱝᱠᱟ ᱵᱟᱹᱱᱩᱜᱼᱟ ᱠᱤ ᱟᱢ ᱴᱷᱮᱱ ᱢᱤᱫᱴᱮᱡ ᱢᱳᱵᱟᱭᱤᱞ ᱢᱮᱱᱟᱜᱼᱟ, ᱠᱮᱢᱨᱟ ᱢᱮᱱᱟᱜᱼᱟ ᱟᱨ ᱰᱟᱭᱨᱮᱠᱴ ᱠᱮᱢᱨᱟᱢ ᱡᱷᱤᱡ ᱠᱮᱫᱟ ᱟᱨ ᱠᱩᱪ ᱵᱷᱤ ᱪᱤᱡᱽ ᱨᱚᱲ ᱠᱟᱛᱮ ᱟᱢ ᱥᱳᱥᱟᱞ ᱢᱤᱰᱤᱭᱟ ᱨᱮᱢ ᱯᱳᱥᱴ ᱠᱮᱫᱟ, ᱱᱚᱣᱟ ᱫᱚ ᱟᱹᱰᱤ ᱢᱟᱨᱟᱝ ᱫᱤᱠᱠᱟᱛ ᱨᱮ ᱟᱢᱮᱢ ᱯᱟᱲᱟᱣ ᱫᱟᱲᱮᱭᱟᱜᱼᱟ᱾ ᱱᱚᱰᱮ ᱛᱟᱠ ᱟᱢ ᱛᱷᱟᱱᱟ ᱯᱩᱞᱤᱥ ᱦᱚᱸ ᱪᱟᱞᱟᱜ ᱦᱩᱭ ᱫᱟᱲᱮᱭᱟᱢᱟ᱾ ᱚᱱᱟᱛᱮ ᱱᱚᱝᱠᱟ ᱫᱚ ᱟᱞᱚᱯᱮ ᱠᱟᱹᱢᱤ ᱛᱟᱵᱚᱱᱟ᱾ ᱜᱟᱛᱮ ᱠᱚ, ᱛᱤᱦᱤᱧ ᱟᱵᱚᱣᱟᱜ ᱥᱟᱱᱛᱷᱟᱞ ᱥᱚᱢᱟᱡᱽ ᱨᱮ, ᱟᱵᱚᱣᱟᱜ ᱡᱟᱦᱟᱸ ᱡᱷᱟᱲᱠᱷᱚᱸᱰ ᱨᱮᱱ ᱡᱟᱦᱟᱸ ᱢᱩᱠᱷᱭᱚᱢᱚᱱᱛᱨᱤ ᱢᱮᱱᱟᱭᱟ, ᱟᱵᱚᱣᱟᱜ ᱥᱟᱱᱛᱷᱟᱞ ᱥᱚᱢᱟᱡᱽ ᱠᱷᱚᱱ ᱜᱮ ᱦᱤᱡᱩᱜ ᱠᱟᱱᱟᱭ᱾ ᱜᱟᱛᱮ ᱠᱚ, ᱟᱸᱡᱚᱢ ᱠᱟᱜ ᱜᱮᱭᱟ ᱯᱮ, ᱨᱤᱡᱟᱨᱵᱷ ᱵᱮᱝᱠ ᱚᱯᱷ ᱤᱱᱰᱤᱭᱟ, ᱚᱱᱟ ᱨᱮᱱ ᱡᱟᱦᱟᱸᱭ ᱫᱚ ᱜᱤᱨᱤᱥ ᱪᱚᱱᱫᱨᱚ ᱢᱩᱨᱢᱩ, ᱟᱯᱮ ᱡᱚᱛᱚ ᱧᱩᱛᱩᱢ ᱯᱮ ᱟᱸᱡᱚᱢ ᱠᱟᱜ ᱜᱮᱭᱟ, ᱩᱱᱤ ᱩᱱᱤ ᱦᱚᱸ ᱟᱵᱚᱣᱟᱜ ᱥᱟᱱᱛᱟᱞ ᱥᱚᱢᱟᱡᱽ ᱠᱷᱚᱱ ᱜᱮ ᱦᱤᱡᱩᱜ ᱠᱟᱱᱟᱭ, ᱡᱟᱦᱟᱸ ᱫᱚ ᱱᱤᱛᱚᱜ ᱪᱚᱱᱫᱨᱚᱭᱟᱱ 3 ᱞᱚᱧᱪ ᱦᱩᱭ ᱞᱮᱱᱟ ᱜᱟᱛᱮ ᱠᱚ, ᱚᱱᱟ ᱨᱮᱦᱚᱸ ᱢᱤᱫᱴᱮᱡ ᱚᱱᱠᱟᱱᱤᱡ ᱥᱟᱭᱮᱱᱴᱤᱥᱴ ᱮ ᱛᱟᱦᱮᱸ ᱞᱮᱱᱟ, ᱡᱟᱦᱟᱸ ᱫᱚ ᱟᱵᱚᱣᱟᱜ ᱥᱟᱱᱛᱟᱞ ᱥᱚᱢᱟᱡᱽ ᱠᱷᱚᱱ ᱜᱮ ᱛᱟᱦᱮᱸ ᱞᱮᱱᱟᱭ᱾ ᱚᱱᱟᱛᱮ ᱥᱟᱱᱛᱟᱞ ᱥᱚᱢᱟᱡᱽ ᱨᱮᱱ ᱡᱚᱛᱚ ᱦᱚᱲ ᱴᱟᱨᱜᱮᱴ ᱫᱚ ᱜᱟᱞᱟᱛ ᱠᱟᱛᱷᱟ ᱠᱟᱱᱟ᱾ ᱦᱟᱞᱟᱸᱠᱤ ᱰᱤᱭᱟᱨ ᱚᱱᱤᱛᱟ ᱦᱮᱢᱵᱨᱚᱢ ᱱᱚᱣᱟ ᱪᱤᱡᱽ ᱨᱤᱭᱟᱞᱟᱭᱤᱡᱽ ᱪᱩᱠᱟᱹᱣ ᱠᱟᱜᱼᱟᱭ ᱟᱨ ᱱᱚᱣᱟ ᱪᱤᱡᱽ ᱮ ᱵᱩᱡᱷᱟᱹᱣ ᱪᱩᱠᱟᱹᱣ ᱠᱟᱜᱼᱟ ᱟᱨ ᱱᱤᱛᱚᱜ ᱫᱚ ᱢᱤᱫᱴᱮᱡ ᱚᱱᱠᱟᱱᱟᱜ ᱵᱷᱤᱰᱤᱭᱳ ᱯᱳᱥᱴ ᱠᱟᱜᱼᱟ᱾ ᱞᱮᱠᱤᱱ ᱜᱟᱛᱮ ᱠᱚ, ᱚᱱᱟ ᱵᱷᱤᱰᱤᱭᱳ ᱨᱮ ᱟᱨᱦᱚᱸᱭ ᱢᱮᱱ ᱮᱫᱟ ᱠᱤ ᱯᱩᱨᱟᱹ ᱤᱠᱟᱹ ᱫᱚ ᱵᱟᱹᱧ ᱠᱷᱚᱡᱚᱜ ᱠᱟᱱᱟ, ᱢᱚᱛᱞᱚᱵ ᱯᱩᱨᱟᱹ ᱤᱠᱟᱹ ᱫᱚ ᱵᱟᱭ ᱠᱷᱚᱡᱚᱜ ᱠᱟᱱᱟ, ᱟᱫᱷᱟ ᱟᱫᱷᱟ ᱤᱠᱟᱹᱭ ᱠᱷᱚᱡᱚᱜ ᱠᱟᱱᱟ᱾ ᱟᱨ ᱚᱱᱟ ᱫᱚ ᱱᱚᱣᱟ ᱠᱷᱟᱹᱛᱤᱨ, ᱪᱮᱫᱟᱜ ᱥᱮ ᱩᱱᱤ ᱢᱮᱱᱫᱟ ᱥᱟᱱᱛᱟᱞ ᱥᱚᱢᱟᱡᱽ ᱨᱮᱱ ᱠᱚᱲᱟ ᱜᱤᱫᱽᱨᱟᱹ ᱟᱜᱟᱨ ᱵᱟᱯᱮ ᱥᱩᱫᱷᱨᱟᱹᱜ ᱛᱟᱵᱚᱱᱟ, ᱠᱩᱲᱤ ᱜᱤᱫᱽᱨᱟᱹ ᱪᱮᱛᱟᱱ ᱨᱮ ᱱᱚᱝᱠᱟᱱᱟᱜ ᱯᱮ ᱠᱚᱢᱮᱱᱴᱟ, ᱛᱟᱵ ᱛᱟᱠ ᱦᱟᱹᱵᱤᱡ ᱤᱠᱟᱹ ᱵᱟᱹᱧ ᱠᱷᱚᱡᱚᱜᱼᱟ᱾ ᱜᱟᱛᱮ ᱠᱚ, ᱟᱹᱠᱷᱤᱨ ᱩᱱᱤ ᱫᱚ ᱛᱤᱥ ᱱᱚᱣᱟ ᱪᱤᱡᱮ ᱵᱟᱲᱟᱭ ᱫᱟᱲᱮᱭᱟᱜᱼᱟ ᱥᱮ ᱪᱤᱠᱟᱛᱮ ᱵᱟᱲᱟᱭᱟᱭ ᱠᱤ ᱥᱟᱱᱛᱟᱞ ᱥᱚᱢᱟᱡᱽ ᱨᱮᱱ ᱠᱚᱲᱟ ᱜᱤᱫᱽᱨᱟᱹ ᱱᱤᱛᱚᱜ ᱫᱚ ᱡᱟᱦᱟᱸ ᱥᱟᱱᱛᱟᱞ ᱥᱚᱢᱟᱡᱽ ᱫᱚ ᱠᱟᱹᱴᱤᱡ ᱢᱟᱨᱟᱝ ᱵᱟᱹᱱᱩᱜᱼᱟ, ᱥᱤᱨᱤᱯ ᱰᱤᱭᱟᱨ ᱚᱱᱤᱛᱟ ᱦᱮᱢᱵᱨᱚᱢᱟᱜ ᱡᱟᱦᱟᱸ ᱟᱛᱳ ᱢᱮᱱᱟᱜᱼᱟ ᱚᱸᱰᱮ ᱢᱚᱛᱚ ᱫᱚ ᱥᱟᱱᱛᱟᱞ ᱥᱚᱢᱟᱡᱽ ᱫᱚ ᱵᱟᱝ ᱠᱟᱱᱟ᱾ ᱟᱵᱚᱣᱟᱜ ᱡᱟᱦᱟᱸ ᱫᱚᱵᱚᱱ ᱢᱮᱱ ᱫᱟᱲᱮᱭᱟᱜᱼᱟ ᱡᱷᱟᱲᱠᱷᱚᱸᱰ, ᱩᱲᱤᱥᱥᱟ, ᱟᱥᱟᱢ, ᱵᱤᱦᱟᱨ, ᱥᱮ ᱵᱚᱱ ᱢᱮᱱ ᱫᱟᱲᱮᱭᱟᱜᱼᱟ ᱜᱟᱛᱮ ᱠᱚ ᱱᱮᱯᱟᱞ ᱨᱮᱦᱚᱸ ᱟᱵᱚ ᱥᱟᱱᱛᱟᱞ ᱢᱮᱱᱟᱜ ᱠᱚᱣᱟ᱾ ᱱᱩᱭ ᱫᱚ ᱦᱟᱨᱮᱠ ᱡᱟᱭᱜᱟ ᱨᱮ ᱪᱟᱞᱟᱣ ᱠᱟᱛᱮ ᱱᱚᱣᱟ ᱪᱤᱡᱽ ᱫᱚ ᱵᱟᱭ ᱥᱴᱟᱰᱤᱭᱟ᱾ ᱞᱮᱠᱤᱱ ᱜᱟᱛᱮ ᱠᱚ, ᱱᱩᱭᱟᱜ ᱫᱚ ᱢᱮᱱ ᱨᱮᱱᱟᱜ ᱱᱚᱣᱟ ᱢᱚᱛᱞᱚᱵ ᱠᱟᱱᱟ᱾ ᱟᱫᱚ ᱦᱟᱸᱜ ᱧᱮᱞᱟᱵᱚᱱ ᱦᱤᱡᱩᱜ ᱠᱟᱱ ᱴᱟᱭᱤᱢ ᱨᱮ ᱱᱩᱭ ᱪᱮᱫ ᱞᱮᱠᱟᱱᱟᱜ ᱵᱷᱤᱰᱤᱭᱳ ᱯᱳᱥᱴ ᱮᱫᱟ᱾ ᱜᱟᱛᱮ ᱠᱚ, ᱮᱠᱪᱩᱭᱮᱞ ᱨᱮ ᱱᱩᱭ ᱫᱚ ᱢᱤᱫᱴᱮᱡ ᱥᱚᱢᱟᱡᱽ ᱨᱮᱱ ᱦᱚᱲ ᱫᱚᱭ ᱵᱟᱝ ᱠᱟᱱᱟ, ᱱᱩᱭ ᱫᱚ ᱢᱤᱫᱴᱮᱡ ᱟᱨᱴᱤᱥᱴ ᱠᱟᱱᱟᱭ, ᱡᱟᱦᱟᱸ ᱫᱚ ᱟᱨᱴᱤᱥᱴ ᱫᱚᱠᱚ ᱢᱮᱱᱟ ᱚᱠᱟᱴᱟᱜ ᱥᱚᱢᱟᱡᱽ ᱨᱮᱱ ᱜᱮᱠᱚ ᱵᱟᱝ ᱠᱟᱱᱟ᱾ ᱱᱩᱠᱩ ᱫᱚ ᱡᱮ ᱞᱮᱠᱟᱱᱟᱜ ᱨᱳᱞ ᱠᱚ ᱧᱟᱢᱟ ᱚᱱᱠᱟᱱᱟᱜ ᱜᱮᱠᱚ ᱠᱟᱹᱢᱤᱭᱟ᱾ ᱞᱮᱠᱤᱱ ᱜᱟᱛᱮ ᱠᱚ, ᱱᱩᱭ ᱡᱟᱦᱟᱸ ᱰᱤᱭᱟᱨ ᱚᱱᱤᱛᱟ ᱦᱮᱢᱵᱨᱚᱢ ᱢᱮᱱᱟᱭ, ᱟᱵᱚᱣᱟᱜ ᱥᱚᱢᱟᱡᱽ ᱨᱮ ᱢᱤᱫᱴᱮᱡ ᱚᱱᱠᱟᱱᱟᱜ ᱛᱤᱭᱮ ᱨᱟᱠᱟᱵ ᱠᱮᱫᱟ, ᱚᱱᱠᱟᱱᱟᱜ ᱩᱝᱞᱤ ᱩᱴᱷᱟᱹᱣ ᱠᱮᱫᱟᱭ, ᱡᱟᱦᱟᱸᱛᱮ ᱦᱟᱡᱟᱨᱚ ᱞᱟᱠᱷᱚ ᱟᱵᱚ ᱥᱟᱱᱛᱟᱞ ᱥᱚᱢᱟᱡᱽ ᱨᱮᱱ ᱡᱟᱦᱟᱸᱭ ᱭᱩᱣᱟ ᱢᱮᱱᱟᱜ ᱠᱚᱣᱟ, ᱩᱱᱠᱩ ᱵᱟᱹᱲᱤᱡ ᱠᱚ ᱵᱩᱡᱷᱟᱹᱣ ᱠᱮᱫᱟ ᱟᱨ ᱯᱩᱨᱟᱹ ᱠᱤ ᱯᱩᱨᱟᱹ ᱨᱤᱯᱞᱟᱭ ᱵᱷᱤᱰᱤᱭᱳ ᱠᱚ ᱵᱮᱱᱟᱣ ᱟᱫᱮᱭᱟ, ᱡᱟᱦᱟᱸᱛᱮ ᱞᱟᱥᱴ ᱨᱮ ᱚᱱᱠᱟᱱᱟᱜ ᱵᱷᱤᱰᱤᱭᱳ ᱟᱹᱜᱩ ᱦᱩᱭᱮᱱ ᱛᱟᱭᱟ ᱟᱨ ᱚᱱᱟᱨᱮ ᱢᱮᱱ ᱮᱫᱟᱭ ᱠᱤ ᱤᱠᱟᱹᱧ ᱠᱷᱚᱡᱚᱜ ᱠᱟᱱᱟ, ᱡᱚᱛᱚ ᱦᱚᱲ ᱤᱠᱟᱹ ᱠᱟᱹᱧ ᱯᱮ, ᱪᱮᱫᱟᱜ ᱥᱮ ᱤᱧ ᱥᱟᱶᱛᱮ ᱜᱟᱹᱞᱛᱤ ᱦᱩᱭ ᱠᱟᱱᱟ, ᱟᱨ ᱫᱚ ᱱᱚᱝᱠᱟ ᱵᱟᱹᱧ ᱜᱟᱹᱞᱛᱤᱭᱟ ᱟᱨ ᱡᱟᱦᱟᱸᱴᱟᱜ ᱵᱷᱤᱰᱤᱭᱳ ᱜᱮ ᱱᱚᱝᱠᱟ ᱫᱚ ᱵᱟᱹᱧ ᱵᱮᱱᱟᱣᱟ᱾ ᱜᱟᱛᱮ ᱠᱚ, ᱛᱤᱦᱤᱧ ᱟᱵᱚᱣᱟᱜ ᱥᱚᱢᱟᱡᱽ ᱠᱮ ᱵᱟᱨᱮᱛᱮ ᱟᱜᱟᱨ ᱱᱚᱣᱟ ᱠᱟᱛᱷᱟ ᱜᱮ ᱩᱱᱤ ᱨᱚᱲ ᱠᱮ ᱜᱮᱭᱟᱭ, ᱞᱮᱠᱤᱱ ᱟᱜᱟᱨ ᱢᱤᱫᱴᱮᱡ ᱥᱟᱹᱦᱤ ᱯᱮᱴᱟᱨᱱ ᱛᱟᱦᱮᱸ ᱠᱚᱜ ᱛᱟᱭᱟ, ᱥᱟᱹᱦᱤ ᱛᱟᱹᱨᱤᱠᱟ ᱛᱮ ᱱᱚᱣᱟ ᱠᱟᱛᱷᱟᱭ ᱨᱚᱲ ᱠᱮᱭᱟ, ᱢᱮᱱᱠᱷᱟᱱ ᱦᱟᱨᱮᱠ ᱦᱚᱲ ᱠᱚ ᱮᱯᱨᱤᱥᱤᱭᱮᱴ ᱠᱮᱭᱟ, ᱦᱟᱨᱮᱠ ᱦᱚᱲ ᱩᱱᱤᱭᱟᱜ ᱠᱟᱛᱷᱟ ᱛᱮ ᱮᱜᱽᱨᱤ ᱠᱚ ᱛᱟᱦᱮᱸ ᱠᱚᱜᱼᱟ᱾ ᱞᱮᱠᱤᱱ ᱥᱚᱢᱟᱡᱽ ᱨᱮᱱ ᱡᱟᱦᱟᱸ ᱦᱚᱲ ᱢᱮᱱᱟᱜ ᱠᱚᱣᱟ, ᱟᱢᱮᱢ ᱵᱟᱲᱟᱭ ᱜᱮᱭᱟ ᱠᱚ ᱱᱚᱝᱠᱟᱱ ᱜᱮᱭᱟ ᱠᱚ, ᱛᱚ ᱩᱱᱠᱩ ᱥᱚᱢᱟᱡᱽ ᱨᱮᱱᱟᱜ ᱥᱮ ᱩᱱᱠᱩ ᱵᱩᱡᱷᱟᱹᱣ ᱠᱚ ᱨᱮᱱᱟᱜ ᱠᱳᱥᱤᱥ ᱢᱮ, ᱟᱨ ᱟᱢ ᱚᱱᱠᱟᱱᱟᱜ ᱢᱤᱫᱴᱮᱡ ᱛᱟᱹᱨᱤᱠᱟᱢ ᱟᱯᱱᱟᱣ ᱠᱮᱭᱟ ᱡᱟᱦᱟᱸᱛᱮ ᱟᱵᱚ ᱥᱟᱱᱛᱟᱞ ᱥᱚᱢᱟᱡᱽ ᱨᱮ ᱦᱚᱲ ᱠᱚ ᱵᱩᱡᱷᱟᱹᱣ ᱫᱟᱲᱮ᱾ ᱪᱮᱫᱟᱜ ᱥᱮ ᱟᱯᱮ ᱫᱚᱯᱮ ᱟᱨᱴᱤᱥᱴ ᱠᱟᱱᱟ, ᱟᱨ ᱟᱨᱴᱤᱥᱴ ᱴᱷᱮᱱ ᱫᱚ ᱟᱭᱢᱟ ᱞᱮᱠᱟᱱᱟᱜ ᱠᱟᱞᱟ ᱢᱮᱱᱟᱜᱼᱟ᱾ ᱞᱮᱠᱤᱱ ᱱᱚᱣᱟ ᱵᱷᱤᱰᱤᱭᱳ ᱧᱮᱞ ᱠᱟᱛᱮ ᱟᱭᱢᱟ ᱜᱟᱱ ᱦᱚᱲ ᱱᱚᱣᱟ ᱞᱮ ᱨᱤᱭᱟᱞᱟᱭᱤᱡᱽ ᱠᱮᱫᱟ ᱠᱤ ᱟᱢ ᱫᱚ ᱠᱳᱭ ᱵᱷᱤ ᱢᱚᱛᱞᱚᱵ ᱠᱟᱞᱟ ᱢᱮᱱᱟᱜ ᱛᱟᱢᱟ, ᱥᱤᱨᱤᱯ ᱚᱨ ᱥᱤᱨᱤᱯ ᱰᱟᱱᱥ ᱨᱮᱜᱮ ᱢᱮᱱᱟᱜ ᱛᱟᱢᱟ, ᱮᱠᱴᱤᱝ ᱠᱮ ᱫᱩᱱᱤᱭᱟ ᱨᱮᱜᱮ ᱢᱮᱱᱟᱜ ᱛᱟᱢᱟ, ᱞᱮᱠᱤᱱ ᱟᱜᱟᱨ ᱛᱷᱚᱲᱟ ᱵᱚᱦᱩᱛ ᱱᱚᱰᱮ ᱦᱚᱸ ᱮᱠᱴᱤᱝ ᱮᱢ ᱩᱫᱩᱜ ᱠᱮᱭᱟ, ᱢᱮᱱᱠᱷᱟᱱ ᱫᱚ ᱟᱹᱰᱤ ᱱᱟᱯᱟᱭ ᱦᱩᱭ ᱠᱚᱜᱼᱟ᱾ ᱞᱮᱠᱤᱱ ᱚᱱᱠᱟ ᱵᱟᱭ ᱠᱟᱹᱢᱤ ᱞᱮᱫᱟ᱾ ᱜᱟᱛᱮ ᱠᱚ, ᱢᱤᱫᱴᱮᱡ ᱵᱷᱤᱰᱤᱭᱳ ᱯᱳᱥᱴ ᱞᱮᱫᱟ ᱤᱱᱥᱴᱟᱜᱨᱟᱢ ᱨᱮ, ᱟᱨ ᱚᱱᱟᱨᱮ ᱢᱮᱱᱮᱫ ᱛᱟᱦᱮᱱᱟ ᱠᱤ ᱡᱟᱦᱟᱸ ᱛᱤᱱᱟᱹᱜ ᱦᱚᱲ ᱜᱮ ᱤᱧ ᱪᱮᱛᱟᱱ ᱨᱮ ᱱᱚᱝᱠᱟ ᱱᱚᱝᱠᱟ ᱵᱟᱹᱲᱤᱡ ᱵᱟᱹᱲᱤᱡ ᱠᱟᱛᱷᱟ ᱠᱚ ᱨᱚᱲ ᱠᱟᱜᱼᱟ, ᱵᱷᱤᱰᱤᱭᱳ ᱠᱚ ᱵᱮᱱᱟᱣ ᱠᱟᱜᱼᱟ, ᱩᱱᱠᱩ ᱪᱮᱛᱟᱱ ᱨᱮ ᱥᱴᱨᱤᱠᱴ ᱮᱠᱥᱚᱱ ᱤᱧ ᱦᱟᱛᱟᱣᱟ, ᱩᱱᱠᱩ ᱪᱮᱛᱟᱱ ᱨᱮ ᱤᱧ ᱞᱤᱜᱟᱞ ᱮᱠᱥᱚᱱ ᱤᱧ ᱦᱟᱛᱟᱣᱟ᱾ ᱪᱮᱫ ᱞᱤᱜᱟᱞ ᱮᱠᱥᱚᱱ ᱮ ᱦᱟᱛᱟᱣ ᱠᱮᱭᱟ? ᱚᱱᱟ ᱵᱷᱤᱰᱤᱭᱳ ᱦᱚᱸ ᱱᱤᱛᱚᱜ ᱤᱱᱥᱴᱟᱜᱨᱟᱢ ᱨᱮ ᱵᱟᱹᱱᱩᱜ ᱛᱟᱭᱟ, ᱚᱱᱟ ᱵᱷᱤᱰᱤᱭᱳ ᱦᱚᱸ ᱱᱤᱛᱚᱜ ᱰᱤᱞᱤᱴ ᱪᱩᱠᱟᱹᱣ ᱠᱟᱜᱼᱟ᱾ ᱠᱟᱨᱚᱱ ᱫᱚ ᱱᱚᱣᱟ, ᱩᱱᱤ ᱫᱚᱭ ᱨᱤᱭᱟᱞᱟᱭᱤᱡᱽ ᱠᱮᱫᱟ ᱱᱤᱛᱚᱜ ᱫᱚ ᱤᱧ ᱜᱤᱧ ᱜᱟᱞᱟᱛ ᱜᱮᱭᱟ, ᱟᱜᱟᱨ ᱡᱟᱦᱟᱸ ᱞᱮᱠᱟᱱᱟᱜ ᱞᱤᱜᱟᱞ ᱮᱠᱥᱚᱱ ᱤᱧ ᱦᱟᱛᱟᱣ ᱫᱟ ᱢᱮᱱᱠᱷᱟᱱ ᱛᱚ ᱟᱹᱰᱤ ᱢᱟᱨᱟᱝ ᱫᱤᱠᱠᱟᱛ ᱨᱮ ᱤᱧ ᱦᱚᱸᱧ ᱯᱟᱲᱟᱣ ᱫᱟᱲᱮᱭᱟᱜᱼᱟ᱾ ᱚᱱᱟᱛᱮ ᱜᱟᱛᱮ ᱠᱚ, ᱡᱟᱦᱟᱱᱟᱜ ᱜᱮ ᱥᱳᱥᱟᱞ ᱢᱤᱰᱤᱭᱟ ᱨᱮ ᱟᱭᱢᱟ ᱜᱟᱱ ᱦᱚᱲ ᱛᱮᱦᱮᱧ ᱫᱚ ᱦᱟᱨᱮᱠ ᱦᱚᱲ ᱡᱟᱦᱟᱸᱭ ᱴᱷᱮᱱ ᱥᱢᱟᱨᱴ ᱯᱷᱳᱱ ᱢᱮᱱᱟᱜᱼᱟ, ᱯᱷᱮᱥᱵᱩᱠ ᱪᱟᱞᱟᱣ ᱮ ᱵᱟᱲᱟᱭᱟ᱾ ᱯᱷᱮᱥᱵᱩᱠ ᱪᱟᱞᱟᱣ ᱫᱚ ᱪᱮᱫ ᱞᱟᱜᱟᱜ ᱠᱟᱱᱟ? ᱠᱚᱱ ᱥᱟ ᱠᱳᱰᱤᱝ ᱨᱮᱱᱟᱜ ᱡᱚᱨᱩᱨᱚᱛ ᱯᱟᱲᱟᱜ ᱠᱟᱱᱟ? ᱠᱚᱱ ᱥᱟ ᱱᱚᱞᱮᱡᱽ ᱨᱮᱱᱟᱜ ᱡᱚᱨᱩᱨᱚᱛ ᱯᱟᱲᱟᱜ ᱠᱟᱱᱟ? ᱤᱱᱥᱴᱟᱜᱨᱟᱢ ᱪᱟᱞᱟᱣ ᱨᱮᱫᱚ ᱠᱚᱱ ᱥᱟ ᱱᱚᱞᱮᱡᱽ, ᱠᱚᱱ ᱥᱟ ᱠᱳᱰᱤᱝ, ᱥᱮ ᱵᱚᱱ ᱢᱮᱱ ᱫᱟᱲᱮᱭᱟᱜᱼᱟ ᱪᱮᱫ ᱞᱮᱠᱟᱱᱟᱜ ᱯᱨᱚᱢᱯᱴ ᱨᱮᱱᱟᱜ ᱡᱚᱨᱩᱨᱚᱛ ᱯᱟᱲᱟᱜ ᱠᱟᱱᱟ? ᱪᱮᱫ ᱜᱮ ᱵᱟᱝ, ᱥᱤᱨᱤᱯ ᱡᱷᱤᱡᱽ ᱢᱮ ᱟᱨ ᱥᱠᱨᱚᱞ ᱢᱮ᱾ ᱟᱭᱢᱟ ᱜᱟᱱ ᱵᱷᱤᱰᱤᱭᱳᱢ ᱧᱟᱢᱟ, ᱟᱭᱢᱟ ᱞᱮᱠᱟᱱᱟᱜ ᱦᱚᱲᱟᱜ ᱵᱷᱤᱰᱤᱭᱳᱢ ᱧᱮᱞᱟ, ᱟᱢᱟᱜ ᱡᱟᱦᱟᱸ ᱫᱤᱢᱟᱜᱽ ᱢᱮᱱᱟᱜᱼᱟ, ᱚᱱᱟ ᱟᱢᱟᱜ ᱢᱮᱫ ᱡᱟᱦᱟᱸ ᱢᱮᱱᱟᱜᱼᱟ, ᱟᱹᱰᱤ ᱥᱩᱠᱩᱱᱮ ᱵᱩᱡᱷᱟᱹᱣᱟ ᱡᱟᱵ ᱛᱟᱠ ᱚᱱᱟ ᱨᱤᱞᱥ ᱵᱷᱤᱰᱤᱭᱳ ᱧᱮᱞᱟ᱾ ᱟᱨ ᱟᱢ ᱦᱚᱸ ᱚᱱᱠᱟᱱᱟᱜ ᱯᱷᱤᱞᱤᱝ ᱡᱟᱜᱟᱣ ᱟᱢᱟ, ᱟᱢᱟᱜ ᱞᱟᱭᱤᱯᱷ ᱠᱷᱚᱱ ᱡᱩᱲᱟ ᱦᱩᱣᱟ ᱟᱭᱢᱟ ᱜᱟᱱ ᱨᱤᱞᱥ, ᱨᱤᱭᱮᱞ ᱞᱟᱭᱤᱯᱷ ᱠᱷᱚᱱ ᱡᱩᱲᱟ ᱦᱩᱣᱟ ᱟᱭᱢᱟ ᱜᱟᱱ ᱨᱤᱞᱥ ᱵᱷᱤᱰᱤᱭᱳ ᱟᱢᱮᱢ ᱧᱮᱞ ᱫᱟᱲᱮᱭᱟᱜᱼᱟ᱾ ᱛᱚ ᱱᱚᱜᱼᱚᱭ ᱱᱚᱣᱟ ᱪᱤᱡᱽ ᱠᱟᱱᱟ᱾ ᱛᱚ ᱱᱚᱣᱟ ᱛᱮᱜᱮ ᱛᱤᱦᱤᱧ ᱥᱳᱥᱟᱞ ᱢᱤᱰᱤᱭᱟ ᱨᱮ ᱥᱤᱨᱤᱯ ᱚᱨ ᱥᱤᱨᱤᱯ ᱜᱟᱛᱮ ᱠᱚ ᱫᱷᱮᱭᱟᱱ ᱛᱮ ᱠᱟᱹᱢᱤ ᱛᱟᱵᱚᱱ ᱯᱮ, ᱫᱷᱮᱭᱟᱱ ᱛᱮ ᱛᱤᱦᱤᱧ ᱥᱳᱥᱟᱞ ᱢᱤᱰᱤᱭᱟ ᱨᱮ ᱠᱳᱭ ᱵᱷᱤ ᱪᱤᱡᱽ ᱯᱳᱥᱴ ᱛᱟᱵᱚᱱ ᱯᱮ, ᱪᱮᱫᱟᱜ ᱥᱮ ᱢᱤᱫᱴᱮᱡ ᱠᱟᱹᱴᱤᱡ ᱢᱟᱨᱟᱝ ᱯᱳᱥᱴ ᱟᱨ ᱟᱹᱰᱤ ᱢᱟᱨᱟᱝ ᱫᱤᱠᱠᱟᱛ ᱦᱩᱭ ᱫᱟᱲᱮᱭᱟᱜᱼᱟ, ᱟᱹᱰᱤ ᱢᱟᱨᱟᱝ ᱥᱟᱱᱛᱟᱞ ᱥᱚᱢᱟᱡᱽ ᱨᱮ ᱢᱤᱫᱴᱮᱡ ᱠᱚᱱᱴᱨᱳᱵᱷᱟᱨᱥᱤ ᱛᱤᱸᱜᱩ ᱫᱟᱲᱮᱭᱟᱜᱼᱟ᱾ ᱡᱮᱞᱮᱠᱟ ᱛᱤᱦᱤᱧ ᱰᱤᱭᱟᱨ ᱚᱱᱤᱛᱟ ᱦᱮᱢᱵᱨᱚᱢ ᱟᱜᱟᱨ ᱥᱚᱢᱚᱭ ᱨᱟᱦᱛᱮ ᱢᱟᱯᱷᱤ ᱵᱟᱭ ᱠᱚᱭ ᱠᱮᱭᱟ, ᱤᱠᱟᱹ ᱵᱟᱭ ᱠᱚᱭ ᱠᱚᱣᱟ, ᱛᱚ ᱟᱹᱰᱤ ᱢᱟᱨᱟᱝ ᱫᱤᱠᱠᱟᱛ ᱨᱮ ᱯᱟᱲᱟᱣ ᱠᱚᱜᱼᱟ ᱟᱨ ᱟᱹᱰᱤ ᱡᱟᱹᱥᱛᱤ ᱱᱩᱭᱟᱜ ᱴᱨᱚᱞ ᱦᱩᱭ ᱠᱚᱜᱼᱟ᱾ ᱚᱱᱟᱛᱮ ᱚᱱᱠᱟᱱᱟᱜ ᱠᱟᱹᱢᱤ ᱜᱮ ᱟᱞᱚᱯᱮ ᱠᱟᱹᱢᱤᱭᱟ ᱡᱟᱦᱟᱸ ᱫᱚ ᱡᱟᱦᱟᱸᱭ ᱟᱯᱮ ᱠᱚ ᱴᱨᱚᱞ ᱯᱮ, ᱡᱟᱦᱟᱸ ᱞᱮᱠᱟᱛᱮ ᱫᱤᱠᱠᱟᱛ ᱨᱮᱯᱮ ᱯᱟᱲᱟᱣ ᱫᱟᱲᱮᱭᱟᱜᱼᱟ᱾ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ ᱠᱤ ᱰᱤᱭᱟᱨ ᱚᱱᱤᱛᱟ ᱦᱮᱢᱵᱨᱚᱢ ᱡᱟᱦᱟᱸ ᱫᱚ ᱢᱤᱫᱴᱮᱡ ᱵᱷᱤᱰᱤᱭᱳ ᱯᱳᱥᱴ ᱠᱮᱫᱟ ᱟᱨ ᱚᱱᱟᱨᱮ ᱥᱟᱱᱛᱟᱞ ᱥᱚᱢᱟᱡᱽ ᱨᱮᱱ ᱠᱚᱲᱟ ᱜᱤᱫᱽᱨᱟᱹ ᱮᱜᱮᱨ ᱠᱮᱫ ᱠᱚᱣᱟ᱾ ᱩᱱᱠᱩ ᱥᱚᱢᱟᱡᱽ ᱨᱮᱱ ᱠᱚᱲᱟ ᱜᱤᱫᱽᱨᱟᱹ ᱡᱟᱦᱟᱸ ᱫᱚ ᱡᱟᱦᱟᱸᱭᱟᱜ ᱛᱤᱨᱮ ᱛᱤᱦᱤᱧ ᱟᱵᱚᱣᱟᱜ ᱫᱮᱥ ᱨᱮᱱᱟᱜ ᱥᱮ ᱟᱵᱚᱣᱟᱜ ᱥᱚᱢᱟᱡᱽ ᱨᱮᱱᱟᱜ ᱵᱷᱚᱵᱤᱥ ᱢᱮᱱᱟᱜᱼᱟ, ᱩᱱᱠᱩᱭ ᱢᱮᱛᱟᱜ ᱠᱚᱣᱟ᱾ ᱪᱮᱫ ᱮ ᱢᱮᱛᱟᱜ ᱠᱚᱣᱟ, ᱚᱱᱟ ᱫᱚ ᱮᱠᱪᱩᱭᱮᱞ ᱨᱮ ᱤᱧᱟᱹᱜ ᱢᱚᱪᱟ ᱠᱷᱚᱱ ᱨᱚᱲ ᱦᱚᱸ ᱵᱟᱝ ᱥᱚᱵᱷᱟᱜ ᱠᱟᱱᱟ, ᱪᱮᱫᱟᱜ ᱥᱮ ᱱᱚᱣᱟ ᱫᱚ ᱢᱤᱫᱴᱮᱡ ᱚᱱᱠᱟᱱᱟᱜ ᱪᱮᱱᱮᱞ ᱠᱟᱱ ᱛᱟᱵᱚᱱᱟ ᱡᱟᱦᱟᱸ ᱨᱮ ᱦᱟᱨᱮᱠ ᱪᱤᱡᱽ ᱨᱚᱲ ᱫᱚ ᱟᱵᱚᱣᱟᱜ ᱪᱮᱱᱮᱞ ᱨᱮᱱᱟᱜ ᱯᱚᱞᱤᱥᱤ ᱵᱟᱭ ᱢᱮᱱᱫᱟ, ᱚᱱᱟᱛᱮ ᱦᱟᱨᱮᱠ ᱪᱤᱡᱽ ᱫᱚ ᱵᱟᱹᱧ ᱨᱚᱲ ᱫᱟᱲᱮᱭᱟᱛᱟᱵᱚᱱᱟ᱾ ᱟᱨ ᱱᱚᱣᱟ ᱨᱮ ᱟᱭᱢᱟ ᱢᱚᱡᱽ ᱢᱚᱡᱽ ᱚᱰᱤᱭᱮᱱᱥ ᱢᱮᱱᱟᱜ ᱠᱚ ᱛᱟᱵᱚᱱᱟ, ᱚᱱᱟ ᱠᱷᱟᱹᱛᱤᱨ ᱛᱮ᱾ ᱵᱟᱹᱠᱤ ᱜᱟᱛᱮ ᱠᱚ, ᱰᱤᱭᱟᱨ ᱚᱱᱤᱛᱟ ᱦᱮᱢᱵᱨᱚᱢ ᱯᱷᱟᱭᱱᱟᱞᱤ ᱱᱤᱛᱚᱜ ᱫᱚ ᱢᱟᱯᱷᱤᱭᱮ ᱠᱚᱭ ᱪᱩᱠᱟᱹᱣ ᱠᱟᱜ, ᱤᱠᱟᱹᱭᱮ ᱠᱚᱭ ᱪᱩᱠᱟᱹᱣ ᱠᱟᱱᱟ ᱟᱨ ᱢᱮᱱᱫᱟ ᱤᱱ ᱯᱷᱤᱭᱩᱪᱟᱨ ᱨᱮᱦᱚᱸ ᱱᱚᱝᱠᱟᱱᱟᱜ ᱵᱷᱤᱰᱤᱭᱳ ᱵᱟᱹᱧ ᱵᱮᱱᱟᱣᱟ᱾ ᱟᱨ ᱥᱟᱱᱛᱟᱞ ᱥᱚᱢᱟᱡᱽ ᱨᱮᱱ ᱠᱚᱲᱟ ᱜᱤᱫᱽᱨᱟᱹ ᱱᱤᱛᱚᱜ ᱫᱚ ᱢᱤᱫᱴᱮᱡ ᱜᱟᱭᱤᱰ ᱥᱮ ᱵᱚᱱ ᱢᱮᱱ ᱫᱟᱲᱮᱭᱟᱠᱚᱣᱟ, ᱜᱟᱭᱤᱰ ᱮᱫ ᱠᱚᱣᱟᱭ ᱥᱮ ᱮᱰᱵᱷᱟᱭᱤᱥ ᱮ ᱮᱢᱟᱣᱟᱠᱚ ᱠᱟᱱᱟ, ᱢᱮᱛᱟᱣᱟᱠᱚ ᱠᱟᱱᱟᱭ, ᱥᱩᱫᱷᱨᱟᱹᱜ ᱛᱟᱵᱚᱱ ᱯᱮ, ᱟᱵᱚᱨᱮᱱ ᱥᱚᱢᱟᱡᱽ ᱨᱮᱱ ᱠᱩᱲᱤ ᱜᱤᱫᱽᱨᱟᱹ ᱢᱮᱱᱟᱜ ᱠᱚᱣᱟ, ᱩᱱᱠᱩ ᱪᱮᱛᱟᱱ ᱨᱮ ᱵᱟᱹᱲᱤᱡ ᱟᱞᱚᱯᱮ ᱠᱚᱢᱮᱱᱴ ᱛᱟᱵᱚᱱᱟ᱾ ᱜᱟᱛᱮ ᱠᱚ, ᱱᱚᱣᱟ ᱡᱟᱦᱟᱸ ᱢᱮᱱᱟᱜᱼᱟ ᱥᱩᱫᱷᱨᱟᱹᱣ, ᱥᱚᱢᱟᱡᱽ ᱥᱩᱫᱷᱨᱟᱹᱣ, ᱱᱚᱣᱟ ᱫᱚ ᱦᱟᱨᱮᱠ ᱦᱚᱲ ᱛᱮᱦᱮᱧ ᱟᱵᱚ ᱤᱱᱤᱥᱤᱭᱮᱴᱤᱵᱷ ᱦᱟᱛᱟᱣ ᱪᱟᱹᱦᱤ᱾ ᱟᱵᱚᱣᱟᱜ ᱥᱚᱢᱟᱡᱽ ᱨᱮᱱ ᱡᱟᱦᱟᱸ ᱛᱤᱱᱟᱹᱜ ᱚᱱᱠᱟᱱᱤᱡ ᱦᱚᱲ ᱢᱮᱱᱟᱜ ᱠᱚᱣᱟ, ᱡᱟᱦᱟᱸᱛᱮ ᱟᱵᱚᱣᱟᱜ ᱥᱚᱢᱟᱡᱽ ᱵᱟᱹᱲᱤᱡᱚᱜ ᱠᱟᱱᱟ, ᱡᱟᱦᱟᱸᱛᱮ ᱟᱵᱚᱣᱟᱜ ᱥᱚᱢᱟᱡᱽ ᱨᱮᱱ ᱠᱩᱲᱤ ᱜᱤᱫᱽᱨᱟᱹ, ᱥᱚᱢᱟᱡᱽ ᱨᱮᱱ ᱜᱚᱜᱚ ᱛᱟᱠᱚ, ᱥᱚᱢᱟᱡᱽ ᱨᱮᱱ ᱫᱤᱫᱤ ᱛᱟᱠᱚ, ᱥᱮ ᱥᱚᱢᱟᱡᱽ ᱨᱮᱱ ᱚᱱᱠᱟᱱᱤᱡ ᱦᱟᱲᱟᱢ ᱦᱚᱲ, ᱡᱟᱦᱟᱸ ᱫᱚ ᱧᱮᱞ ᱛᱮᱦᱚᱸ ᱟᱹᱰᱤ ᱫᱩᱠ ᱠᱚ ᱵᱩᱡᱷᱟᱹᱣ ᱮᱫᱟ, ᱱᱚᱣᱟ ᱠᱚᱨᱮ ᱫᱚ ᱥᱴᱨᱤᱠᱴ ᱮᱠᱥᱚᱱ ᱦᱟᱛᱟᱣ ᱪᱟᱹᱦᱤ᱾ ᱟᱨ ᱱᱚᱣᱟ ᱠᱚᱫᱚ ᱴᱷᱤᱠ ᱪᱮᱫ ᱞᱮᱠᱟᱛᱮ ᱦᱩᱭᱩᱜᱼᱟ, ᱱᱚᱣᱟ ᱠᱮ ᱵᱟᱨᱮ ᱛᱮ ᱟᱵᱚ ᱥᱟᱱᱛᱟᱞ ᱥᱚᱢᱟᱡᱽ ᱨᱮᱱ ᱭᱩᱣᱟ ᱫᱚ ᱥᱚᱪ ᱨᱮᱱᱟᱜ ᱡᱟᱹᱨᱩᱨᱟᱛ ᱢᱮᱱᱟᱜᱼᱟ᱾ ᱜᱟᱛᱮ ᱠᱚ, ᱟᱵᱚ ᱥᱟᱱᱛᱟᱞ ᱥᱚᱢᱟᱡᱽ ᱨᱮᱱ ᱦᱚᱲ ᱫᱚ ᱟᱭᱢᱟ ᱰᱤᱵᱷᱟᱭᱰᱮᱰ ᱢᱮᱱᱟᱜ ᱵᱚᱱᱟ᱾ ᱰᱤᱵᱷᱟᱭᱰᱮᱰ ᱢᱚᱛᱞᱚᱵ ᱡᱟᱦᱟᱸᱭ ᱠᱚ ᱜᱨᱳ ᱪᱩᱠᱟᱹᱣ ᱠᱟᱱᱟ, ᱡᱟᱦᱟᱸᱭ ᱟᱹᱰᱤ ᱞᱟᱦᱟ ᱢᱮᱱᱟᱜ ᱠᱚᱣᱟ, ᱩᱱᱠᱩ ᱫᱚ ᱵᱤᱞᱠᱩᱞ ᱞᱟᱦᱟ ᱨᱮᱜᱮ ᱢᱮᱱᱟᱜ ᱠᱚᱣᱟ᱾ ᱞᱮᱠᱤᱱ ᱡᱟᱦᱟᱸᱭ ᱛᱟᱭᱚᱢ ᱨᱮ ᱢᱮᱱᱟᱜ ᱠᱚᱣᱟ, ᱩᱱᱠᱩ ᱫᱚ ᱛᱟᱭᱚᱢ ᱨᱮᱜᱮ ᱢᱮᱱᱟᱜ ᱠᱚᱣᱟ ᱟᱨ ᱥᱩᱫᱷᱨᱟᱹᱣ ᱦᱚᱸ ᱵᱟᱠᱚ ᱢᱮᱱᱫᱟ᱾ ᱱᱚᱣᱟ ᱠᱟᱛᱷᱟ ᱫᱚ ᱩᱱᱤᱭᱟᱜ ᱵᱤᱞᱠᱩᱞ ᱥᱟᱹᱦᱤ ᱜᱮᱛᱟᱭᱟ, ᱞᱮᱠᱤᱱ ᱯᱩᱨᱟᱹ ᱥᱚᱢᱟᱡᱽ ᱮ ᱴᱟᱨᱜᱮᱴ ᱠᱮᱫ ᱠᱚᱣᱟ᱾ ᱱᱚᱜᱼᱚᱭ ᱱᱚᱰᱮ ᱥᱤᱨᱯ ᱵᱟᱹᱲᱤᱡ ᱢᱮᱱᱟᱜ ᱛᱟᱭᱟ᱾ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱟᱭᱢᱟ ᱟᱭᱢᱟ ᱥᱟᱨᱦᱟᱣ ᱟᱨ ᱤᱧ ᱛᱚᱨᱚᱯ ᱥᱮᱫ ᱠᱷᱚᱱ ᱡᱚᱦᱟᱨ᱾